ᱟᱡ ᱡᱟᱹᱱᱤᱡ ᱨᱳᱜᱟ ᱞᱟᱴᱷᱮ ᱢᱟ ᱮᱱᱟᱱ ᱦᱟᱹᱴᱤᱭᱟᱹ ᱢᱮᱱᱛᱮ ᱪᱟᱞᱟᱣ ᱟᱠᱟᱱ᱾ ᱦᱟᱯᱮ ᱥᱮ ᱛᱟᱦᱞᱮ ᱧᱮᱞ ᱞᱟᱭ ᱜᱮ᱾ ᱟᱹᱰᱤ ᱢᱚᱡᱽ ᱨᱮ ᱫᱚᱦᱚ ᱞᱟᱝ ᱞᱟᱹᱜᱤᱫ᱾ ᱦᱮᱸ, ᱢᱚᱡᱽ ᱵᱟᱲᱟ ᱜᱮᱭᱟ ᱵᱮᱱ? ᱚᱠᱟᱛᱮ ᱪᱟᱞᱟᱣ ᱞᱮᱱᱟ ᱞᱚᱦᱚᱢᱚᱜ? ᱦᱮᱸ? ᱵᱟᱹᱧ ᱜᱚᱡ ᱠᱟᱱᱟ᱾ ᱵᱟᱡᱟᱨ ᱛᱮᱧ ᱪᱟᱞᱟᱣ ᱞᱮᱱᱟ, ᱵᱟᱡᱟᱨ ᱛᱮ᱾ ᱪᱮᱫ ᱮᱢ ᱪᱟᱞᱟᱣ ᱞᱮᱱᱟ? ᱞᱤᱧᱟ? ᱪᱮᱫ ᱤᱧ ᱟᱹᱜᱩᱣᱟᱫ ᱵᱮᱱᱟ? ᱱᱤᱱ ᱢᱟᱨᱟᱝ, ᱱᱤᱱ ᱢᱟᱨᱟᱝ ᱤᱧ ᱟᱹᱜᱩ ᱟᱠᱟᱫ ᱵᱮᱱᱟ ᱡᱚᱢ ᱞᱟᱹᱜᱤᱫ᱾ ᱱᱤᱱ ᱢᱟᱨᱟᱝ, ᱱᱤᱱ ᱢᱟᱨᱟᱝ ᱡᱚᱢ ᱞᱟᱹᱜᱤᱫ ᱤᱧ ᱟᱹᱜᱩ ᱟᱠᱟᱫ ᱵᱮᱱᱟ, ᱱᱤᱱᱟᱹᱜ ᱞᱟᱹᱴᱩᱣᱟ᱾ ᱪᱟᱞᱟᱜ ᱠᱟᱱ ᱛᱟᱦᱮᱸᱧ, ᱪᱟᱞᱟᱜ ᱠᱟᱹᱱᱟᱹᱧ, ᱦᱟᱱᱟ ᱟᱲᱤᱧ ᱪᱟᱞᱟᱣ ᱮᱱᱟ, ᱜᱟᱝᱜᱟ ᱯᱟᱨᱚᱢᱤᱧ ᱪᱟᱞᱟᱣ ᱮᱱᱟ᱾ ᱜᱟᱝᱜᱟ ᱯᱟᱨᱚᱢ ᱪᱟᱞᱟᱣ ᱮᱱᱟᱹᱧ, ᱞᱟᱹᱭᱟᱢ ᱠᱟᱹᱱᱟᱹᱧ ᱠᱚ ᱦᱚᱦᱚᱭᱮᱫᱟ, ᱜᱟᱹᱰᱤ ᱨᱮᱠᱚ ᱦᱚᱦᱚᱭᱮᱫᱟ, ᱮ ᱤ ᱡᱟᱢ ᱥᱩᱛᱩ ᱡᱟᱢ᱾ ᱵᱟᱝᱞᱟ ᱛᱮᱠᱚ ᱦᱚᱦᱚᱭᱮᱫᱟ, ᱪᱮᱫ ᱠᱟᱱᱟ ᱭᱟ ᱵᱟᱝ ᱠᱟᱱᱟ, ᱤᱧ ᱫᱚ ᱛᱷᱚᱲᱮᱧ ᱵᱩᱡᱷᱟᱹᱣ ᱮᱫᱟ᱾ ᱮᱠᱫᱚᱢ ᱠᱚ ᱦᱚᱦᱚᱭᱮᱫᱟ, ᱮ ᱞᱮᱵᱚ ᱛᱚᱞᱮ ᱤ ᱡᱟᱢ ᱥᱩᱛᱩ ᱡᱟᱢ᱾ ᱟᱫᱚ ᱪᱮᱫ ᱠᱟᱱᱟ ᱵᱩᱡᱷᱟᱹᱣ ᱵᱟᱹᱧ ᱧᱟᱢ ᱮᱫᱟ ᱤᱧ ᱦᱚᱸ᱾ ᱛᱟᱭᱱᱚᱢ ᱛᱮᱧ ᱧᱮᱞ ᱧᱟᱢ ᱠᱮᱫᱟ ᱠᱩᱫ ᱵᱤᱞᱤ ᱠᱟᱱᱟ᱾ ᱚᱱᱟ ᱠᱩᱫ ᱵᱤᱞᱤ ᱜᱮᱠᱚ ᱢᱮᱱᱫᱟ, ᱤ ᱡᱟᱵᱩᱱ ᱥᱩᱛᱩ ᱡᱟᱵᱩᱱ᱾ ᱚᱱᱟ ᱫᱚ ᱵᱚᱞᱮ ᱤᱭᱟᱹ ᱠᱟᱹᱴᱤᱡ ᱟᱜ ᱠᱟᱱᱟ, ᱠᱟᱹᱴᱤᱡ ᱠᱟᱛᱷᱟ ᱠᱟᱱᱟ, ᱠᱟᱹᱴᱤᱡ ᱜᱮᱭᱟ ᱵᱚᱞᱮ᱾ ᱟᱫᱚ ᱢᱮᱱᱫᱟ, ᱤ ᱡᱟᱵᱩᱱ ᱥᱩᱛᱩ ᱡᱟᱵᱩᱱ᱾ ᱥᱟᱞᱟ ᱮᱸᱜᱟ ᱢᱮ᱾ ᱚᱱᱟ ᱤᱭᱟᱹᱛᱮ ᱟᱵᱮᱱ ᱠᱷᱟᱹᱛᱤᱨ ᱛᱮ ᱤᱧ ᱛᱤᱱᱟᱹᱜ ᱤᱧ ᱜᱷᱩᱢᱟᱹᱣ ᱱᱟᱧ, ᱡᱚᱢᱟᱜ ᱜᱮ ᱵᱟᱹᱧ ᱧᱟᱢ ᱮᱫᱟ, ᱚᱱᱟᱜᱤᱧ ᱦᱟᱛᱟᱣ ᱟᱹᱜᱩ ᱠᱮᱫᱟ᱾ ᱟᱹᱰᱤ ᱠᱤᱥᱟᱹᱬᱮᱢ ᱞᱟᱹᱭᱮᱫ ᱠᱟᱱ, ᱚᱲᱟᱜ ᱨᱮᱢᱟ ᱡᱚᱢᱟᱜ ᱵᱟᱹᱱᱩᱜ ᱛᱟᱢ, ᱪᱩᱴᱤᱭᱟᱹ ᱠᱚ ᱫᱚᱱ ᱜᱚᱡᱚᱜ ᱠᱟᱱᱟ᱾ ᱟᱨ ᱛᱟᱞᱟ ᱵᱤᱴᱤ ᱟᱡ ᱜᱚ ᱠᱩᱞᱤᱭᱮᱢ ᱥᱮ᱾ ᱵᱟᱹᱱᱩᱜ ᱛᱟᱞᱮᱭᱟ ᱛᱟᱞᱟ ᱵᱤᱴᱤ ᱜᱚ᱾ ᱮ ᱛᱟᱞᱟ ᱵᱤᱴᱤ ᱜᱚ᱾ ᱵᱟᱹᱱᱩᱜ ᱛᱟᱞᱮᱭᱟ᱾ ᱦᱟᱸᱰᱮ ᱟᱨ ᱢᱮᱱᱫᱟ ᱵᱟᱹᱱᱩᱜ ᱛᱟᱞᱮᱭᱟ᱾ ᱱᱚᱣᱟ ᱠᱚᱫᱚᱢ ᱧᱮᱞ ᱫᱟ ᱥᱮ ᱵᱟᱝ? ᱦᱟᱱᱮ ᱦᱟᱸᱰᱮ ᱢᱤᱫᱴᱮᱱ ᱞᱮ ᱫᱚᱦᱚ ᱠᱟᱫᱟ, ᱵᱟᱨ ᱵᱚᱨᱟ ᱪᱟᱣᱞᱮ ᱞᱮ ᱫᱚᱦᱚ ᱠᱟᱫᱟ᱾ ᱟᱨ ᱦᱟᱱᱮ ᱦᱟᱸᱰᱮ ᱛᱷᱚᱲᱟ ᱞᱮ ᱫᱚᱦᱚ ᱠᱟᱫᱟ᱾ ᱟᱨ ᱱᱚᱣᱟ ᱠᱚᱨᱮ ᱵᱟᱢ ᱧᱮᱞ ᱮᱫᱟ, ᱮᱠᱮᱱ ᱯᱟᱨᱣᱟ ᱴᱩᱠᱩᱡ ᱞᱮ ᱟᱠᱟᱣ ᱠᱟᱫᱟ᱾ ᱚᱱᱟ ᱫᱚ ᱵᱟᱢ ᱧᱮᱞ ᱧᱟᱢ ᱫᱟ᱾ ᱥᱟᱞᱟ ᱛᱟᱞᱟ ᱵᱤᱴᱤ ᱜᱚᱜᱚ, ᱱᱩᱠᱤᱱ ᱤᱧ ᱤᱫᱤ ᱠᱮᱫ ᱠᱤᱱ, ᱤᱫᱤ ᱠᱮᱫ ᱠᱤᱱᱟᱹᱧ ᱚᱲᱟᱜ ᱛᱮ᱾ ᱠᱤᱱ ᱥᱟᱺᱰᱤ ᱮᱢᱟᱹᱭ ᱢᱟ, ᱪᱮᱫ ᱢᱮᱛᱟᱣ ᱠᱤᱱᱟᱹ? ᱞᱟᱹᱭᱟᱢ ᱠᱟᱹᱱᱟᱹᱧ, ᱰᱚᱵᱚᱜ ᱢᱟ ᱵᱟᱹᱠᱤᱱ ᱵᱟᱰᱟᱭ ᱠᱟᱱ᱾ ᱰᱚᱵᱚᱜ ᱛᱮ ᱵᱟᱹᱠᱤᱱ ᱵᱟᱰᱟᱭ ᱠᱟᱱ, ᱢᱟᱥᱮ᱾ ᱪᱮᱫ ᱠᱤᱱ ᱰᱚᱵᱚᱜ ᱫᱟ, ᱱᱩᱠᱤᱱ ᱠᱤᱱ ᱰᱚᱵᱚᱜ ᱫᱟ᱾ ᱤᱧ ᱜᱚᱜᱚᱭ ᱦᱮᱡ ᱮᱱᱟ, ᱤᱧ ᱵᱟᱵᱟ ᱦᱚᱸᱭ ᱦᱮᱡ ᱮᱱᱟ᱾ ᱟᱫᱚᱧ ᱢᱮᱛᱟᱣ ᱠᱤᱱ ᱠᱟᱱᱟ, "ᱢᱟ ᱵᱟᱹᱦᱩ," ᱱᱚᱝᱠᱟᱣᱟᱭ ᱠᱟᱱᱟ, ᱤᱧ ᱜᱚᱜᱚᱭ ᱠᱟᱱᱟ, "ᱢᱟ ᱵᱟᱹᱦᱩ, ᱱᱩᱠᱤᱱ ᱯᱟᱜᱽᱞᱤ ᱫᱚ ᱪᱮᱫ ᱠᱤᱱ ᱰᱚᱵᱚᱜᱟ?" ᱛᱤᱨᱮ ᱵᱟᱹᱦᱩ ᱵᱮᱱ ᱦᱮᱡ ᱠᱟᱱᱟ? ᱱᱚᱜᱼᱚᱭ ᱱᱚᱰᱮ ᱜᱚ᱾ ᱰᱚᱵᱚᱜ᱾ ᱟᱹᱞᱤᱧ ᱫᱚ ᱚᱱᱠᱟ ᱜᱮᱞᱤᱧ ᱵᱟᱲᱟᱭᱟ᱾ ᱱᱩᱠᱤᱱᱟᱜ ᱰᱚᱵᱚᱜ᱾ ᱛᱤᱨᱮ ᱵᱟᱹᱦᱩ ᱵᱮᱱ ᱦᱮᱡ ᱠᱟᱱᱟ? ᱱᱚᱜᱼᱚᱭ ᱱᱚᱰᱮ ᱜᱚ᱾ ᱛᱚ ᱪᱮᱫ ᱮᱢᱟᱭᱟ, ᱱᱚᱜᱼᱚᱭ ᱱᱚᱰᱮ ᱵᱩᱠᱟᱹ ᱫᱚᱢ ᱩᱰᱩᱠᱚᱜ ᱠᱟᱱᱟ᱾ ᱦᱮᱸ? ᱵᱟᱢ ᱞᱟᱸᱫᱟᱭᱟ᱾ ᱤᱧ ᱫᱚᱧ ᱢᱮᱱᱟ, ᱚᱛ ᱨᱮ ᱪᱟᱯᱚ ᱠᱟᱛᱮ ᱠᱚ ᱰᱚᱵᱚᱜᱟ᱾ ᱥᱮᱫᱟᱭ ᱫᱚᱠᱚ ᱰᱚᱵᱚᱜ ᱮᱫᱟ, ᱚᱛ ᱨᱮ ᱪᱟᱯᱚᱜ ᱢᱮ ᱟᱨ ᱠᱚ ᱰᱚᱵᱚᱜᱟ᱾ ᱟᱫᱚ ᱱᱚᱜᱼᱚᱭ ᱱᱚᱰᱮ ᱛᱚᱜᱚᱡᱟᱢ, ᱱᱚᱜᱼᱚᱭ ᱱᱚᱰᱮ᱾ ᱟᱞᱚᱢ ᱦᱮᱡᱼᱟ, ᱵᱩᱡᱷᱟᱹᱣ? ᱟᱞᱚᱢ ᱠᱩᱸᱡ ᱠᱩᱸᱡᱚᱜᱼᱟ, ᱵᱟᱹᱧ ᱵᱩᱡᱷᱟᱹᱣ ᱢᱮᱭᱟ᱾ शुरू करेगा, शुरू कर। ᱛᱚᱜᱚᱡᱟᱢ ᱥᱩᱨᱩ ᱠᱟᱨᱮᱜᱟ, ᱱᱚᱰᱮ ᱰᱚᱵᱚᱜ ᱵᱟᱹᱠᱤᱱ ᱵᱟᱰᱟᱭ ᱠᱟᱱ᱾ ᱟᱨ ᱱᱩᱭ ᱴᱤᱢᱥᱤ, ᱱᱩᱭ ᱴᱤᱢᱥᱤ ᱢᱟ ᱞᱟᱹᱭᱟᱢ ᱠᱟᱹᱱᱟᱹᱧ᱾ ᱪᱮᱫ ᱰᱚᱵᱚᱜᱟ? ᱪᱮᱫ ᱴᱤᱢᱥᱤ ᱭᱟ, ᱪᱮᱫ ᱴᱤᱢᱥᱤ? ᱚᱱᱟ ᱵᱟᱢ ᱧᱮᱞ ᱞᱮᱫ ᱞᱤᱧᱟ? ᱟᱫᱚ ᱚᱱᱠᱟ ᱵᱮᱱ ᱰᱚᱵᱚᱜᱟ ᱵᱮᱱ? ᱚᱱᱠᱟ ᱜᱮᱞᱤᱧ ᱵᱟᱲᱟᱭᱟ᱾ ᱚᱱᱠᱟ ᱜᱮᱵᱮᱱ ᱵᱟᱲᱟᱭᱟ? ᱪᱮᱫ ᱟᱵᱮᱱ? ᱚᱲᱟᱜ ᱨᱤᱧ ᱤᱫᱤ ᱠᱮᱫ ᱵᱮᱱᱟ, ᱠᱟᱹᱢᱤ ᱨᱮᱭᱟᱜ ᱫᱷᱮᱡ ᱵᱟᱝ᱾ ᱞᱩᱭᱦᱟᱹ ᱵᱟᱭ ᱜᱟᱥᱟᱣ ᱫᱟᱲᱮᱭᱟᱜ᱾ ᱟᱵᱮᱱ ᱞᱮᱠᱟᱱ ᱠᱩᱲᱤ ᱫᱚᱧ ᱧᱮᱞ ᱠᱮᱫ ᱠᱚᱣᱟ᱾ ᱠᱟᱹᱢᱤ ᱛᱷᱮᱡ ᱵᱟᱹᱱᱩᱜ ᱛᱟᱵᱮᱱᱟ ᱟᱨ ᱱᱚᱰᱮ ᱦᱟᱱᱟ ᱵᱟᱹᱱᱩᱜ ᱛᱟᱠᱚᱣᱟ, ᱱᱚᱣᱟ ᱵᱟᱹᱱᱩᱜ ᱛᱟᱠᱚᱣᱟ᱾ ᱟᱪᱪᱷᱟ, ᱤᱧ ᱵᱟᱹᱧ ᱮᱜᱮᱨ ᱵᱮᱱᱟ, ᱵᱟᱹᱧ ᱮᱜᱮᱨ ᱵᱮᱱᱟ᱾ ᱟᱹᱜᱩ ᱠᱟᱜ ᱢᱤᱭᱟᱹᱧ ᱟᱢ᱾ ᱫᱚ ᱚᱸᱰᱮ ᱞᱤᱧ ᱪᱟᱞᱟᱜ ᱟᱹᱞᱤᱧ᱾ ᱱᱩᱭᱟ ᱫᱚ ᱪᱮᱫ ᱮᱢ ᱟᱹᱜᱩ ᱠᱮᱫᱟ ᱚᱱᱠᱟ? ᱡᱚᱢᱟᱜ ᱠᱟᱱᱟ, ᱡᱚᱢᱟᱜ᱾ ᱚᱲᱟᱜ ᱨᱮ ᱡᱚᱢᱟᱜ ᱵᱟᱹᱱᱩᱜ ᱛᱟᱢᱟ? ᱥᱟᱵ ᱞᱮᱢ, ᱥᱟᱵ ᱞᱮᱢ᱾ ᱥᱟᱵ ᱢᱮᱜᱮ᱾ ᱟᱨ ᱟᱢ ᱦᱚᱸᱧ ᱟᱹᱜᱩ ᱟᱠᱟᱫ ᱢᱮᱭᱟ᱾ ᱟᱢ ᱡᱚᱢ ᱞᱮᱠᱷᱟᱱ ᱫᱚ ᱥᱮ, ᱟᱨ ᱤᱧᱟᱹᱜ ᱦᱚᱸ ᱢᱮᱱᱟᱜ ᱛᱤᱧᱟᱹ᱾ ᱱᱚᱣᱟ ᱫᱚ ᱪᱮᱫ ᱠᱚ ᱢᱮᱛᱟᱜᱼᱟ? ᱱᱚᱣᱟ ᱫᱚᱠᱚ ᱢᱮᱛᱟᱜᱼᱟ ᱡᱟᱹᱱᱩᱢ ᱵᱤᱞᱤ᱾ ᱡᱟᱹᱱᱩᱢ ᱵᱤᱞᱤ ᱧᱮᱞ ᱢᱮ᱾ ᱦᱳᱭ᱾ ᱟᱵᱮᱱ ᱥᱚᱨᱦᱟᱭ ᱨᱮ ᱡᱚᱛᱚ ᱦᱚᱲ ᱠᱚ ᱡᱟᱢᱟᱜ ᱠᱟᱱᱟ᱾ ᱢᱤᱥᱨᱟ ᱛᱮ ᱪᱤᱞᱤ ᱠᱚᱪᱚ ᱠᱚ ᱡᱟᱢᱟᱜᱼᱟ, ᱵᱟᱹᱦᱩ ᱠᱩᱲᱤ ᱠᱚ ᱦᱤᱡᱩᱜᱼᱟ, ᱡᱚᱛᱚ ᱠᱚ ᱡᱟᱢᱟᱜ ᱠᱟᱱᱟ᱾ ᱱᱩᱠᱤᱱ ᱱᱚᱣᱟ ᱡᱟᱹᱱᱩᱢ ᱡᱚᱢ ᱛᱮᱜᱤᱧ ᱛᱟᱦᱮᱸ ᱦᱚᱪᱚ ᱟᱠᱟᱫ ᱠᱤᱱᱟ᱾ ᱤᱱᱟᱹ ᱰᱷᱮᱨ ᱫᱟᱱᱟ ᱢᱮᱱᱟᱜ ᱛᱟᱞᱮᱭᱟ, ᱵᱟᱲᱟᱭ ᱠᱟᱱᱟ? ᱡᱟᱹᱱᱩᱢ ᱡᱚᱢ ᱛᱮᱞᱤᱧ ᱛᱟᱦᱮᱱᱟ ᱟᱫᱚ ᱟᱹᱞᱤᱧ ᱫᱚ᱾ ᱡᱟᱹᱱᱩᱢ ᱡᱚᱢ ᱫᱚ ᱵᱟᱝ, ᱫᱟᱠᱟ ᱡᱚᱢ ᱛᱮᱦᱚᱸ ᱵᱮᱱ ᱛᱟᱦᱮᱱᱟ᱾ ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱱᱚᱜᱼᱚᱭ ᱟᱸᱡᱚᱢ ᱞᱮᱢ, ᱟᱸᱡᱚᱢ ᱞᱮᱢ ᱜᱮ᱾ ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱟᱵᱮᱱᱤᱧ ᱤᱫᱤ ᱠᱮᱫ ᱵᱮᱱᱟ, ᱟᱵᱮᱱᱤᱧ ᱞᱟᱹᱭ ᱥᱤᱠᱷᱟᱹᱣ ᱵᱮᱱᱟ, ᱱᱚᱝᱠᱟ ᱰᱚᱵᱚᱜ ᱵᱮᱱ, ᱱᱚᱝᱠᱟ ᱪᱟᱞᱟᱜ ᱵᱮᱱ᱾ ᱱᱩᱠᱤᱱ ᱯᱟᱹᱜᱽᱞᱤ ᱜᱤᱫᱽᱨᱟᱹ ᱫᱚ ᱪᱮᱫ ᱠᱤᱱ ᱪᱤᱠᱟ ᱠᱮᱫᱟ? ᱞᱟᱹᱭᱟᱢ ᱠᱟᱹᱱᱟᱹᱧ, ᱢᱤᱫᱴᱮᱡ ᱜᱟᱹᱰᱤ ᱦᱤᱡᱩᱜ ᱠᱟᱱ ᱛᱟᱦᱮᱸᱜᱼᱟ᱾ ᱦᱤᱡᱩᱜ ᱡᱚᱠᱷᱚᱡ ᱞᱟᱹᱭᱟᱢ ᱠᱟᱹᱱᱟᱹᱧ, ᱦᱤᱡᱩᱜ ᱠᱟᱱᱟᱞᱮ, ᱦᱤᱡᱩᱜ ᱠᱟᱱᱟᱞᱮ᱾ ᱢᱤᱫᱴᱮᱡ ᱜᱟᱹᱰᱤ ᱱᱩᱭᱮ ᱢᱮᱱ ᱠᱮᱫᱟ, ᱚᱱᱟ ᱜᱟᱹᱰᱤ ᱛᱤᱸᱜᱩ ᱦᱚᱪᱚᱭᱟ᱾ ᱟᱫᱚ ᱤᱧ ᱢᱮᱱᱟ, ᱚᱱᱟ ᱜᱟᱹᱰᱤᱧ ᱛᱤᱸᱜᱩ ᱦᱚᱪᱚ ᱞᱮᱠᱷᱟᱡ ᱦᱚᱲ ᱵᱟᱠᱚ ᱧᱩᱨᱩᱜᱼᱟ? ᱦᱮᱸ? ᱵᱟᱠᱚ ᱧᱩᱨᱩᱜᱼᱟ ᱛᱟᱞᱟᱢᱴᱤ? ᱚᱠᱚᱭᱟᱜ ᱪᱚᱴ ᱛᱮ ᱛᱤᱸᱜᱩ ᱦᱚᱪᱚᱭᱟ? ᱦᱮᱸ? ᱪᱚᱴ ᱛᱮᱢ ᱛᱤᱸᱜᱩ ᱞᱮᱠᱷᱟᱱ ᱵᱟᱢ ᱩᱞᱴᱟᱹᱣᱟ? ᱟᱢ ᱨᱳᱜᱟ ᱫᱚ ᱵᱟᱢ ᱵᱩᱡᱟ ᱪᱮᱫ ᱦᱚᱸ᱾ ᱟᱪᱪᱷᱟ, ᱟᱪᱪᱷᱟ, ᱢᱟᱨᱟᱝ ᱤᱧ, ᱟᱢ ᱞᱟᱹᱭ ᱢᱮ, ᱪᱚᱴ ᱛᱮᱢ ᱛᱤᱸᱜᱩ ᱦᱚᱪᱚᱭᱟ ᱜᱟᱹᱰᱤ, ᱛᱤᱸᱜᱩ ᱞᱮᱠᱷᱟᱱ ᱚᱱᱠᱟ ᱠᱚ ᱢᱮᱱᱟ? ᱢᱮᱱᱟᱠᱚ ᱛᱷᱤᱨ ᱦᱚᱪᱚᱭ ᱢᱮ, ᱛᱷᱤᱨ ᱞᱮᱠᱷᱟᱱ ᱜᱟᱹᱰᱤ ᱨᱮᱢ ᱫᱮᱡᱚᱜᱼᱟ᱾ ᱟᱞᱮ ᱫᱚ ᱛᱤᱸᱜᱩ ᱜᱮᱞᱮ ᱢᱮᱛᱟᱜᱼᱟ᱾ ᱛᱤᱸᱜᱩ ᱯᱮ ᱢᱮᱛᱟᱜᱼᱟ, ᱛᱤᱸᱜᱩ ᱯᱮ ᱢᱮᱛᱟᱜᱼᱟ᱾ ᱤᱧ ᱫᱚ ᱚᱱᱟ ᱛᱮᱜᱤᱧ ᱢᱮᱱᱟ, ᱱᱚᱜᱼᱚᱭ ᱜᱟᱯᱟ ᱢᱮᱭᱟᱝ ᱥᱚᱨᱦᱟᱭ ᱦᱩᱭᱩᱜ ᱠᱟᱱᱟ, ᱟᱫᱚ ᱵᱚᱱ ᱪᱟᱞᱟᱜᱼᱟ, ᱚᱱᱟ ᱦᱚᱸ ᱪᱮᱫ ᱞᱮᱠᱟ ᱵᱮᱱ ᱥᱮᱨᱮᱧᱟ, ᱚᱱᱟ ᱠᱟᱛᱷᱟᱧ ᱞᱟᱹᱭ ᱵᱮᱱᱟ᱾ ᱵᱟᱹᱞᱤᱧ ᱵᱟᱲᱟᱭᱟ, ᱞᱟᱹᱭ ᱞᱤᱧ ᱢᱮ᱾